ᱚᱱᱟ ᱢᱟᱲᱟᱝ ᱥᱟᱱᱟᱢ ᱦᱚᱲ ᱜᱤᱧ ᱠᱩᱞᱤ ᱵᱚᱱᱟ ᱡᱮ ᱱᱚᱜᱼᱚᱭ ᱡᱮ ᱟᱹᱭᱫᱟᱹᱨ, ᱚᱱᱟ ᱟᱹᱭᱫᱟᱹᱨ ᱞᱟᱹᱭ ᱛᱮᱫᱚ ᱪᱮᱫ ᱵᱚᱱ ᱵᱩᱡᱷᱟᱹᱣᱟ? ᱟᱪᱪᱷᱟ, ᱟᱪᱪᱷᱟ, ᱟᱪᱪᱷᱟ᱾ ᱟᱹᱭᱫᱟᱹᱨ ᱞᱟᱹᱭ ᱛᱮ ᱪᱮᱫ ᱵᱚᱱ ᱵᱩᱡᱷᱟᱹᱣᱟ? ᱟᱹᱭᱫᱟᱹᱨ ᱫᱚ ᱟᱹᱭᱫᱟᱹᱨ ᱜᱮ᱾ ᱥᱮ ᱛᱚ ᱵᱚᱴᱮ᱾ ᱟᱹᱭᱫᱟᱹᱨ ᱫᱚ ᱪᱮᱫ? ᱤᱧᱟᱹᱜ ᱡᱤᱱᱤᱥ ᱨᱮᱭᱟᱜ ᱤᱧᱟᱹᱜ ᱟᱹᱭᱫᱟᱹᱨ᱾ ᱮᱠᱫᱚᱢ ᱥᱟᱹᱨᱤ᱾ ᱮᱠᱫᱚᱢ, ᱮᱠᱫᱚᱢ ᱢᱟᱨᱟᱝᱵᱟ, ᱱᱚᱣᱟ ᱫᱚ ᱮᱠᱫᱚᱢ ᱟᱹᱰᱤ ᱥᱟᱹᱨᱤ ᱩᱛᱟᱹᱨ ᱠᱟᱛᱷᱟᱢ ᱢᱮᱱ ᱟᱠᱟᱫᱼᱟ᱾ ᱪᱮᱫᱟᱜ ᱥᱮ ᱡᱮ ᱟᱢᱟᱜ ᱚᱠᱟ ᱡᱤᱱᱤᱥ ᱠᱟᱱᱟ, ᱚᱱᱟ ᱡᱤᱱᱤᱥ ᱪᱮᱛᱟᱱ ᱨᱮ ᱟᱢᱟᱜ ᱚᱫᱷᱤᱠᱟᱨ ᱥᱮ ᱟᱢᱟᱜ ᱟᱹᱭᱫᱟᱹᱨ ᱢᱮᱱᱟᱜ ᱟᱠᱟᱫᱟ᱾ ᱡᱮᱢᱚᱱ ᱪᱮᱫ ᱞᱮᱠᱟ ᱟᱢᱟᱜ ᱚᱛ ᱦᱟᱥᱟ, ᱡᱩᱢᱤ ᱡᱟᱭᱜᱟ, ᱦᱚᱸ ᱱᱚᱝᱠᱟᱱᱟᱜ᱾ ᱦᱮᱸ, ᱦᱮᱸ, ᱚᱱᱟ ᱜᱮ᱾ ᱮᱠᱫᱚᱢ ᱴᱷᱤᱠ᱾ ᱱᱚᱜᱼᱚᱭ ᱡᱮ ᱟᱵᱚᱣᱟᱜ ᱚᱛ ᱦᱟᱥᱟ, ᱵᱤᱨ ᱵᱩᱨᱩ, ᱫᱷᱤᱨᱤ ᱰᱩᱝᱨᱤ, ᱦᱮᱸ, ᱫᱟᱨᱮ ᱱᱟᱹᱲᱤ ᱮᱢᱟᱱ ᱮᱢᱟᱱ ᱠᱚ, ᱦᱳᱭ᱾ ᱢᱟᱱᱮ ᱡᱟᱦᱟᱸ ᱫᱚ ᱟᱵᱚᱣᱟᱜ ᱫᱚᱠᱷᱚᱞ ᱨᱮ ᱦᱟᱱᱮ ᱛᱤᱥ ᱦᱟᱯᱲᱟᱢ ᱠᱚᱠᱚ ᱨᱩᱠᱷᱤᱭᱟᱹ ᱫᱚᱦᱚ ᱟᱹᱜᱩ ᱟᱠᱟᱫ ᱟᱵᱚᱣᱟᱜ ᱮᱞᱟᱠᱟ ᱨᱮᱱᱟᱜ ᱱᱚᱜᱼᱚ ᱱᱚᱝᱠᱟᱱ ᱫᱟᱢᱟᱱ ᱫᱟᱢᱟᱱ ᱥᱚᱢᱯᱚᱫ ᱪᱮᱛᱟᱱ ᱨᱮ ᱟᱵᱚᱣᱟᱜ, ᱢᱟᱱᱮ ᱟᱵᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱢᱮᱱᱟᱜ ᱛᱟᱵᱚᱱᱟ᱾ ᱟᱨ ᱱᱚᱜᱼᱚ ᱱᱟ ᱫᱟᱢᱟᱱ ᱫᱟᱢᱟᱱ ᱥᱚᱢᱯᱚᱫ ᱨᱩᱠᱷᱤᱭᱟᱹ ᱫᱚᱦᱚ ᱨᱮᱭᱟᱜ ᱟᱸᱜᱤᱵᱷᱟᱨ ᱫᱚ ᱟᱵᱚ ᱠᱚᱣᱟᱜ ᱜᱮ ᱠᱟᱱᱟ᱾ ᱮᱠᱫᱚᱢ ᱥᱟᱹᱨᱤ ᱠᱟᱛᱷᱟ ᱜᱮᱢ ᱞᱟᱹᱭ ᱠᱟᱜᱼᱟ ᱦᱚᱯᱚᱱ ᱵᱟ᱾ ᱱᱚᱣᱟ ᱫᱚ ᱟᱹᱰᱤ ᱡᱚᱛᱷᱟᱛ ᱠᱟᱛᱷᱟ ᱜᱮᱢ ᱞᱟᱹᱭ ᱠᱟᱜᱼᱟ᱾ ᱤᱧ ᱢᱤᱫᱴᱟᱝ ᱠᱟᱛᱷᱟ ᱟᱢᱤᱧ ᱠᱩᱞᱤᱭᱮᱫ ᱢᱮᱭᱟ᱾ ᱦᱚᱸᱜᱼᱚᱭ ᱡᱮ ᱟᱵᱚᱣᱟᱜ ᱥᱚᱢᱯᱚᱫ ᱥᱮ ᱡᱩᱢᱤ ᱡᱟᱭᱜᱟ ᱠᱚ, ᱱᱚᱣᱟ ᱠᱚ ᱪᱮᱛᱟᱱ ᱨᱮ ᱥᱮ ᱵᱤᱨ ᱵᱩᱨᱩ ᱪᱮᱛᱟᱱ ᱨᱮ ᱟᱵᱚᱣᱟᱜ ᱡᱟᱦᱟᱸ ᱟᱹᱭᱫᱟᱹᱨ ᱥᱮ ᱚᱫᱷᱤᱠᱟᱨ ᱢᱮᱱᱟᱜ ᱟᱠᱟᱫ, ᱤᱧ ᱫᱩᱧ ᱢᱮᱱᱮᱫ ᱠᱟᱱᱟ, ᱵᱟᱭᱨᱮ ᱠᱷᱚᱱ ᱡᱩᱫᱤ ᱪᱷᱟᱹᱛᱤᱠ ᱡᱟᱹᱛᱤ ᱠᱚ ᱦᱮᱡ ᱠᱟᱛᱮ ᱱᱚᱣᱟ ᱠᱚ ᱡᱟᱭᱜᱟ ᱨᱮ ᱩᱱᱠᱩ ᱟᱵᱚ ᱴᱷᱮᱱ ᱠᱷᱚᱱ ᱡᱳᱨ ᱡᱚᱵᱚᱥᱛᱤ ᱠᱟᱛᱮ ᱠᱚ ᱨᱮᱡ ᱵᱚᱱᱟ, ᱮᱱᱠᱷᱟᱱ ᱟᱵᱚ ᱫᱚ ᱩᱱ ᱫᱚ ᱪᱮᱫ ᱵᱚᱱ ᱪᱤᱠᱟᱹᱭᱟ? ᱩᱱ ᱫᱚ ᱟᱵᱚ ᱫᱚ ᱢᱤᱫ ᱡᱩᱢᱤᱫ ᱠᱟᱛᱮ ᱵᱚᱱ ᱟᱸᱫᱳᱲᱟ, ᱞᱟᱹᱠᱛᱤ ᱨᱮᱫᱚ ᱞᱟᱹᱲᱦᱟᱹᱭᱟᱵᱚ᱾ ᱦᱳᱭ, ᱦᱳᱭ, ᱦᱳᱭ᱾ ᱞᱟᱹᱲᱦᱟᱹᱭ᱾ ᱤᱧ ᱫᱚ ᱚᱱᱟᱜᱤᱧ ᱢᱮᱱᱮᱫ ᱠᱟᱱᱟ, ᱱᱚᱜᱼᱚ ᱱᱚᱝᱠᱟᱱᱟᱜ ᱡᱟᱭᱜᱟ ᱡᱩᱢᱤ ᱪᱮᱛᱟᱱ ᱨᱮ ᱡᱩᱫᱤ ᱩᱱᱠᱩ ᱪᱷᱟᱹᱛᱤᱠ ᱡᱟᱹᱛᱤ ᱠᱚ ᱦᱮᱡ ᱠᱟᱛᱮ ᱡᱳᱨ ᱡᱚᱵᱚᱥᱛᱤ ᱠᱟᱛᱮ ᱠᱚ ᱨᱮᱡ ᱦᱟᱛᱟᱣ ᱵᱚᱱᱟ, ᱮᱱᱠᱷᱟᱱ ᱟᱵᱚ ᱫᱚ ᱵᱩᱡᱷᱟᱹᱣ ᱫᱚᱦᱚ ᱠᱟᱜ ᱢᱟ, ᱟᱵᱚ ᱫᱚ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱵᱚ ᱫᱚᱵᱚᱱ ᱦᱟᱛᱟᱣᱟ ᱟᱵᱚᱣᱟᱜ ᱚᱱᱟ ᱦᱚᱠ ᱨᱮᱭᱟᱜ ᱟᱹᱭᱫᱟᱹᱨ᱾ ᱮᱠᱫᱚᱢ ᱦᱳᱭ᱾ ᱮᱠᱵᱟᱨᱮ᱾ ᱦᱮᱸ, ᱪᱮᱫᱟᱜ ᱥᱮ ᱱᱚᱣᱟ ᱫᱚ ᱟᱵᱚᱣᱟᱜ ᱢᱟᱱᱮ ᱥᱚᱝᱵᱤᱫᱷᱟᱱᱤᱠ ᱵᱷᱟᱵᱽᱛᱮ ᱦᱚᱠ ᱥᱮ ᱟᱹᱭᱫᱟᱹᱨ ᱠᱟᱱ ᱛᱟᱵᱚᱱᱟ᱾ ᱦᱳᱭ᱾ ᱡᱟᱦᱟᱸ ᱫᱚ ᱱᱚᱜᱼᱚᱭ ᱵᱷᱟᱨᱚᱛ ᱥᱚᱨᱠᱟᱨ 2006 ᱥᱟᱞ ᱨᱮ, 2006 ᱥᱟᱞ᱾ ᱦᱳᱭ, ᱵᱚᱱᱟᱫᱷᱤᱠᱟᱨ ᱢᱤᱫ ᱟᱭᱤᱱᱮ ᱞᱟᱹᱜᱩ ᱟᱠᱟᱫᱟ᱾ ᱦᱳᱭ᱾ ᱡᱮ ᱟᱹᱫᱤᱵᱟᱹᱥᱤ ᱮᱞᱟᱠᱟ ᱠᱚᱨᱮ ᱡᱟᱦᱟᱸ ᱛᱤᱱᱟᱹᱜ ᱜᱮ ᱵᱤᱨ ᱵᱩᱨᱩ ᱫᱷᱤᱨᱤ ᱰᱩᱝᱨᱤ ᱠᱚ ᱮᱢᱟᱱ ᱮᱢᱟᱱ ᱢᱮᱱᱟᱜᱼᱟ, ᱦᱳᱭ᱾ ᱱᱚᱣᱟ ᱠᱚᱫᱚ ᱟᱵᱚ ᱟᱹᱫᱤᱵᱟᱹᱥᱤ ᱠᱚᱣᱟᱜ ᱜᱮ ᱠᱟᱱᱟ᱾ ᱟᱪᱪᱷᱟ, ᱟᱪᱪᱷᱟ, ᱟᱪᱪᱷᱟ᱾ ᱮᱴᱟᱜ ᱡᱟᱦᱟᱸᱭ ᱫᱚ ᱛᱤᱥ ᱦᱚᱸ ᱵᱟᱠᱚ ᱨᱮᱡ ᱪᱷᱟᱰᱟᱣ ᱫᱟᱲᱮᱭᱟᱵᱚᱱᱟ᱾ ᱟᱪᱪᱷᱟ, ᱟᱪᱪᱷᱟ᱾ ᱟᱨ ᱦᱚᱜᱼᱚᱱᱟ ᱠᱚ ᱨᱩᱠᱷᱤᱭᱟᱹ ᱫᱚᱦᱚ ᱞᱟᱹᱜᱤᱫ ᱫᱚ, ᱢᱟᱱᱮ, ᱟᱵᱚᱣᱟᱜ ᱱᱤᱦᱟᱹᱛ ᱞᱟᱹᱠᱛᱤ ᱢᱮᱱᱟᱜ ᱛᱟᱵᱚᱱᱟ᱾ ᱟᱪᱪᱷᱟ, ᱦᱮᱸ᱾ ᱤᱧ ᱫᱩᱧ ᱢᱮᱱᱮᱫ ᱠᱟᱱᱟ, ᱮᱠᱷᱮᱱ ᱚᱱᱟ ᱵᱤᱨ ᱵᱩᱨᱩ ᱫᱟᱨᱮ ᱱᱟᱹᱲᱤ ᱥᱩᱢᱩᱝ ᱫᱚ ᱵᱟᱝ, ᱚᱱᱟ ᱥᱟᱶᱛᱮ ᱟᱵᱚᱣᱟᱜ ᱚᱛ ᱦᱟᱥᱟ ᱡᱩᱢᱤ ᱡᱟᱭᱜᱟ, ᱱᱚᱣᱟ ᱠᱚᱫᱚ ᱟᱵᱚ ᱟᱹᱫᱤᱵᱟᱹᱥᱤᱭᱟᱜ, ᱩᱱᱠᱩ ᱪᱷᱟᱹᱛᱤᱠ ᱡᱟᱹᱛᱤ ᱠᱚᱫᱚ ᱛᱤᱥ ᱨᱮᱦᱚᱸ ᱟᱵᱚ ᱴᱷᱮᱱ ᱠᱷᱚᱱ ᱫᱚ ᱡᱳᱨ ᱠᱟᱛᱮ ᱥᱮ ᱮᱢᱱᱤ ᱚᱫᱷᱤᱠᱟᱨ ᱦᱚᱸ ᱵᱟᱹᱱᱩᱜ ᱟᱠᱟᱫ ᱛᱟᱠᱚᱣᱟ ᱡᱮ ᱟᱵᱚ ᱴᱷᱮᱱ ᱠᱚ ᱠᱤᱨᱤᱧ ᱟᱹᱠᱷᱨᱤᱧ ᱫᱟᱲᱮᱭᱟᱜᱼᱟ᱾ ᱚᱱᱟ ᱵᱮᱜᱚᱨ ᱟᱨᱦᱚᱸ ᱧᱮᱞ ᱢᱟ, ᱟᱵᱚᱣᱟᱜ ᱦᱚᱲᱢᱚ ᱥᱟᱶᱟᱨ ᱱᱟᱯᱟᱭ ᱫᱚᱦᱚᱭ ᱞᱟᱹᱜᱤᱫ ᱛᱮ ᱱᱚᱣᱟ ᱨᱳᱜᱽ ᱟᱡᱟᱨ ᱠᱷᱚᱱ ᱥᱚᱴᱷᱤᱠ ᱪᱤᱠᱤᱛᱥᱟ ᱨᱮᱭᱟᱜ ᱚᱫᱷᱤᱠᱟᱨ, ᱟᱵᱚᱣᱟᱜ ᱥᱮᱪᱮᱫ ᱫᱟᱲᱮ ᱨᱮᱭᱟᱜ ᱥᱚᱴᱷᱤᱠ ᱚᱫᱷᱤᱠᱟᱨ, ᱚᱱᱟ ᱥᱟᱶᱛᱮ ᱟᱵᱚᱣᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ ᱵᱟᱧᱪᱟᱣ ᱫᱚᱦᱚ ᱨᱮᱭᱟᱜ ᱢᱤᱫᱴᱟᱝ ᱟᱵᱚᱣᱟᱜ ᱦᱚᱸ ᱟᱹᱭᱫᱟᱹᱨ ᱢᱮᱱᱟᱜ ᱟᱠᱟᱫ ᱛᱟᱵᱚᱱᱟ᱾ ᱦᱳᱭ, ᱮᱱᱠᱷᱟᱱ ᱥᱟᱱᱟᱢ ᱠᱚᱜᱮ ᱵᱚᱱ ᱵᱩᱡᱷᱟᱹᱣ ᱧᱟᱢ ᱠᱮᱫᱟ? ᱦᱳᱭ, ᱦᱳᱭ, ᱵᱩᱡᱷᱟᱹᱣ᱾ ᱵᱩᱡᱽ ᱠᱮᱫ ᱛᱟᱵᱚᱱᱟ ᱯᱮ ᱛᱚ? ᱦᱳᱭ, ᱦᱳᱭ᱾ ᱡᱮ ᱟᱵᱚᱣᱟᱜ ᱦᱚᱠ ᱥᱮ ᱚᱫᱷᱤᱠᱟᱨ ᱨᱮᱭᱟᱜ ᱠᱟᱛᱷᱟ ᱠᱚᱫᱚ᱾ ᱟᱪᱪᱷᱟ, ᱢᱟ ᱮᱱᱠᱷᱟᱱ ᱛᱟᱦᱞᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱵᱚᱱ ᱢᱩᱪᱟᱹᱫ ᱮᱫ ᱠᱟᱱᱟ᱾ ᱴᱷᱤᱠ ᱜᱮᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱛᱮᱱ ᱠᱚᱫᱚ ᱡᱚᱦᱟᱨ, ᱟᱨ ᱵᱟᱝ ᱛᱮᱱ ᱠᱚᱫᱚ ᱫᱩᱞᱟᱹᱲ ᱮᱢ ᱠᱟᱛᱮ ᱛᱮᱦᱮᱧᱟᱜ ᱱᱚᱣᱟ ᱟᱠᱷᱲᱟ ᱫᱚᱵᱚᱱ ᱛᱷᱮᱢ ᱮᱱᱟ᱾ ᱦᱳᱭ, ᱴᱷᱤᱠ ᱜᱮᱭᱟ᱾ ᱦᱳᱭ, ᱟᱪᱪᱷᱟ, ᱴᱷᱤᱠ ᱜᱮᱭᱟ, ᱪᱚᱞᱚ᱾ Wow, wonderful place. ᱟᱨᱮ ᱱᱚᱜᱼᱚᱭ ᱰᱩᱝᱨᱤ, ᱫᱷᱤᱨᱤ, ᱫᱟᱨᱮ, ᱟᱨ ᱚᱱᱟ ᱞᱟᱛᱟᱨ ᱨᱮ ᱢᱤᱫᱴᱟᱝ ᱞᱮᱵᱮᱞ ᱜᱨᱟᱣᱩᱱᱰ᱾ ᱟᱨᱮ ᱟᱹᱰᱤ ᱢᱚᱡᱽ ᱧᱮᱞᱚᱜ ᱠᱟᱱᱟ᱾ ᱱᱚᱰᱮ ᱜᱮ ᱛᱚ ᱤᱧ ᱫᱚ ᱢᱤᱫᱴᱟᱝ ᱠᱨᱮᱥᱟᱨ ᱢᱮᱥᱤᱱ ᱤᱧ ᱠᱷᱩᱞᱟᱹᱣ ᱞᱟᱹᱜᱤᱫ᱾ ᱱᱚᱣᱟ ᱵᱷᱟᱞᱮ ᱯᱞᱮᱥ ᱠᱟᱱᱟ᱾ ᱢᱮᱱᱠᱷᱟᱱ ᱱᱚᱣᱟ ᱡᱟᱭᱜᱟ ᱫᱚ ᱚᱠᱚᱭᱟᱜ ᱠᱟᱱᱟ? ᱱᱚᱣᱟ ᱫᱚ ᱛᱩᱱᱠᱷᱤ ᱛᱚᱞᱟᱥ ᱦᱟᱛᱟᱣ ᱦᱩᱭᱩᱜ ᱛᱤᱧᱟᱹ᱾ ᱜᱚᱝᱠᱮ᱾ ᱳ, ᱞᱮᱞᱦᱟ᱾ ᱪᱮᱫ ᱵᱮᱱ ᱧᱮᱞᱮᱫ ᱠᱟᱱᱟ? ᱟᱨᱮ, ᱚᱱᱟ ᱫᱷᱤᱨᱤ, ᱰᱩᱝᱨᱤ, ᱫᱟᱨᱮ ᱟᱨ ᱚᱱᱟ ᱞᱟᱛᱟᱨ ᱨᱮ ᱡᱟᱦᱟᱸ ᱢᱤᱫᱴᱟᱝ ᱞᱮᱵᱮᱞ ᱜᱨᱟᱣᱩᱱᱰ ᱵᱟᱝ ᱢᱮᱱᱟᱜ ᱟᱠᱟᱫᱟ? ᱦᱮᱸ, ᱦᱮᱸ᱾ ᱚᱱᱟᱧ ᱧᱮᱞᱮᱫᱟ᱾ ᱚᱱᱟ ᱠᱚᱢᱟ ᱡᱚᱛᱚ ᱟᱞᱮᱭᱟᱜ ᱠᱟᱱ ᱜᱚᱝᱠᱮ᱾ ᱦᱟᱱᱮ ᱡᱟᱦᱟᱸ ᱛᱤᱱᱟᱹᱜ ᱦᱟᱱᱮ ᱫᱟᱨᱮ ᱵᱟᱝ ᱧᱮᱞᱚᱜ ᱠᱟᱱ? ᱦᱚᱸ, ᱦᱚᱸ᱾ ᱚᱱᱟ ᱵᱟᱹᱨᱩ ᱵᱩᱴᱟᱹ? ᱦᱚᱸ᱾ ᱚᱱᱟ ᱠᱚᱨᱮ ᱡᱟᱦᱟᱸ ᱛᱤᱱᱟᱹᱜ ᱱᱚᱛᱮ ᱜᱚᱰᱟ, ᱫᱷᱤᱨᱤ, ᱡᱟᱦᱟᱸ ᱛᱤᱱᱟᱹᱜ ᱵᱮᱱ ᱧᱮᱞ ᱧᱟᱢᱟ ᱠᱟᱱᱟ, ᱡᱚᱛᱚ ᱚᱱᱟ ᱠᱚᱫᱚ ᱟᱞᱮᱭᱟᱜ᱾ ᱟᱯᱮᱭᱟᱜ ᱠᱟᱱᱟ? ᱦᱳᱭ᱾ ᱟᱪᱪᱷᱟ, ᱞᱮᱞᱦᱟ, ᱟᱢ ᱥᱟᱹᱨᱤ ᱠᱟᱛᱷᱟᱢ ᱞᱟᱹᱭᱫᱟ? ᱮᱠᱫᱚᱢ ᱥᱟᱹᱨᱤ᱾ ᱚᱱᱟ ᱫᱚ ᱤᱧ ᱵᱟᱵᱟ ᱨᱮᱱ ᱟᱡ ᱵᱟᱵᱟ ᱨᱮᱱ ᱟᱡ ᱵᱟᱵᱟ ᱟᱢᱚᱞ ᱠᱷᱚᱱᱟᱜ ᱯᱤᱲᱦᱤ ᱠᱮ ᱯᱤᱲᱦᱤ ᱚᱱᱟ ᱡᱟᱭᱜᱟ ᱠᱚᱫᱚ ᱠᱚ ᱫᱚᱠᱷᱚᱞ ᱟᱹᱜᱩ ᱟᱠᱟᱫᱼᱟ᱾ ᱟᱪᱪᱷᱟ᱾ ᱦᱮᱸ ᱥᱮ? ᱟᱫᱚ ᱱᱤᱛᱚᱜ ᱢᱟ ᱟᱞᱮᱭᱟᱜ ᱧᱩᱛᱩᱢ ᱨᱮᱦᱚᱸ ᱢᱮᱱᱟᱜ ᱟᱠᱟᱫ᱾ ᱚᱱᱟ ᱠᱚᱫᱚ ᱡᱚᱛᱚ ᱟᱞᱮᱭᱟᱜ ᱠᱟᱱᱟ᱾ ᱟᱸᱡᱚᱢ ᱢᱮ᱾ ᱢᱮᱱᱫᱟᱹᱧ, ᱟᱢ ᱥᱟᱶ ᱢᱤᱫᱴᱟᱝ ᱯᱟᱨᱥᱚᱱᱟᱞ ᱜᱟᱞᱢᱟᱨᱟᱣ ᱢᱮᱱᱟᱜ ᱛᱟᱢᱟ᱾ ᱟᱪᱪᱷᱟ, ᱟᱪᱪᱷᱟ᱾ ᱢᱮᱱᱠᱷᱟᱱ ᱱᱚᱰᱮ ᱫᱚ ᱵᱟᱹᱧ ᱞᱟᱹᱭ ᱟᱢᱟ᱾ ᱪᱚᱞᱚ, ᱟᱯᱮᱭᱟᱜ ᱚᱲᱟᱜ ᱨᱮᱜᱮᱧ ᱞᱟᱹᱭ ᱟᱢᱟ᱾ ᱪᱚ, ᱪᱚ, ᱛᱚᱵᱮ ᱚᱲᱟᱜ ᱨᱮ᱾ ᱦᱮᱸ, ᱪᱚᱞᱚ᱾ ᱩᱠᱩᱨ ᱠᱚ ᱟᱨ ᱠᱚᱫᱚ ᱠᱚ ᱦᱮᱡ ᱮᱱᱟ ᱥᱮ ᱟᱹᱣᱨᱤ? ᱟᱨᱮ, ᱮᱱᱟᱝ ᱨᱮᱠᱚ ᱞᱟᱹᱭ ᱠᱮᱫᱟ, ᱪᱚᱞᱚ ᱡᱚᱛᱚ ᱠᱚ ᱩᱰᱩᱠᱚᱜ ᱦᱩᱭᱩᱜ ᱠᱟᱱᱟ᱾ ᱟᱫᱚ ᱯᱟᱪᱮᱫ ᱯᱟᱭᱞᱮ ᱦᱟᱱᱟ ᱰᱚᱜ ᱠᱷᱚᱡ ᱠᱚ ᱫᱷᱩᱨᱟᱹᱣ ᱟᱠᱟᱱ᱾ ᱚ, ᱦᱟᱱᱛᱮ ᱛᱮᱠᱚ ᱦᱮᱡ ᱫᱟᱲᱮᱭᱟᱜᱼᱟ? ᱦᱳᱭ, ᱦᱩᱭ ᱫᱟᱲᱮᱭᱟᱜᱼᱟ᱾ ᱦᱳᱭ ᱦᱚᱸ ᱦᱩᱭ ᱫᱟᱲᱮᱭᱟᱜᱼᱟ᱾ ᱛᱟᱦᱞᱮ ᱪᱮᱫ ᱞᱟᱝ ᱪᱤᱠᱟᱹᱭᱟ? ᱟᱞᱟᱝ ᱦᱚᱸ ᱪᱮᱫ? ᱟᱞᱟᱝ ᱦᱚᱸ ᱢᱤᱫ ᱰᱚᱜ ᱠᱷᱚᱡ ᱞᱟᱝ ᱫᱷᱩᱨᱟᱹᱜᱼᱟ᱾ ᱪᱮ ᱚᱱᱛᱮ ᱠᱷᱚᱱ, ᱚᱱᱛᱮ ᱵᱟᱹᱵᱩ ᱠᱚ, ᱡᱟᱦᱟᱸᱭ ᱠᱚᱯᱮ ᱚᱱᱛᱮ ᱯᱮ ᱞᱟᱦᱟ ᱟᱠᱟᱱᱟ ᱭᱟ, ᱢᱤᱫ ᱵᱤᱨ ᱠᱚ ᱢᱟᱜ ᱫᱷᱩᱨᱟᱹᱜ ᱯᱮ᱾ ᱦᱳᱭ᱾ ᱢᱤᱫᱴᱟᱝ ᱫᱟᱨᱮ ᱦᱚᱸ ᱤᱭᱟᱹ ᱟᱞᱚᱯᱮ ᱫᱚᱦᱚᱭᱟ, ᱡᱚᱛᱚ ᱥᱟᱯᱷᱟ ᱟᱹᱜᱩᱭ ᱯᱮ᱾ ᱮᱠᱫᱚᱢ ᱥᱟᱯᱷᱟ ᱟᱹᱜᱩᱭ ᱯᱮ᱾ ᱥᱟᱯᱷᱟ ᱟᱹᱜᱩᱭ ᱯᱮ᱾ ᱟᱨ ᱟᱹᱞᱤᱧ ᱚᱱᱛᱮ ᱥᱟᱯᱷᱟ, ᱚᱱᱛᱮ ᱯᱟᱸᱡᱟ ᱵᱮᱱ ᱥᱟᱯᱷᱟᱭᱟ᱾ ᱦᱮᱸ, ᱦᱮᱸ᱾ ᱡᱩᱫᱤ ᱯᱮ ᱥᱮᱱ ᱟᱠᱟᱱ ᱠᱷᱟᱱ ᱚᱱᱠᱟ ᱯᱮ ᱫᱷᱩᱨᱟᱹᱣ ᱟᱠᱟᱱ ᱠᱷᱟᱱ ᱫᱚ᱾ ᱢᱟ᱾ ᱟᱪᱪᱷᱟ ᱫᱟᱫᱟ, ᱤᱧ ᱱᱚᱣᱟ ᱰᱚᱜ ᱠᱷᱚᱱ ᱫᱷᱩᱨᱟᱹᱜ ᱠᱟᱱᱟ, ᱟᱞᱟᱝ ᱦᱮᱸ, ᱦᱮᱸ, ᱦᱮᱸ᱾ ᱯᱩᱨᱟᱹᱣ ᱤᱫᱤᱭᱟ ᱵᱚᱱ ᱡᱚᱛᱚ, ᱥᱟᱯᱷᱟ ᱜᱚᱫ ᱠᱟᱜᱼᱟ ᱵᱚᱱ᱾ ᱢᱟᱹᱱᱢᱤ ᱫᱚᱵᱚᱱ ᱡᱟᱱᱟᱢ ᱞᱮᱱᱟ ᱵᱤᱨ ᱯᱟᱠᱟᱲ ᱛᱟᱞᱟ ᱨᱮ᱾ ᱡᱚ ᱵᱤᱞᱤ ᱥᱟᱠᱟᱢ ᱵᱚᱭᱦᱟ, ᱡᱤᱣᱤ ᱫᱚᱭ ᱵᱟᱧᱪᱟᱣ ᱞᱮ᱾ ᱡᱚ ᱵᱤᱞᱤ ᱫᱟᱫᱟ, ᱠᱟᱹᱴᱤᱡ ᱦᱚᱸ ᱵᱟᱞᱟᱝ ᱡᱤᱨᱟᱹᱜᱼᱟ? ᱟᱹᱰᱤ ᱟᱱᱟᱴ ᱜᱮ ᱥᱤᱛᱩᱝ ᱠᱟᱱᱟ᱾ ᱦᱮᱸ, ᱱᱚᱣᱟ ᱥᱤᱛᱩᱝ ᱪᱮᱫ ᱭᱟ? ᱦᱮᱸ? ᱱᱚᱣᱟ ᱠᱷᱚᱱᱟᱜ ᱛᱤᱱᱟᱹᱜ ᱞᱟᱹᱴᱩ ᱞᱟᱹᱴᱩ ᱥᱤᱛᱩᱝ ᱨᱮ ᱠᱟᱹᱢᱤ ᱦᱩᱭᱩᱜᱼᱟ᱾ ᱱᱤᱭᱟᱹ ᱫᱚ ᱤᱱᱟᱹ ᱢᱟᱨᱟᱝ᱾ ᱟᱪᱪᱷᱟ, ᱛᱟᱭ ᱜᱮ, ᱛᱟᱭ ᱜᱮ᱾ ᱮᱭ, ᱟᱹᱠᱤᱱ, ᱟᱹᱠᱤᱱ, ᱦᱟᱯᱮ, ᱦᱟᱯᱮ, ᱦᱟᱯᱮ᱾ ᱜᱟᱹᱰᱤ ᱛᱤᱸᱜᱩ ᱞᱮ, ᱛᱤᱸᱜᱩ ᱞᱮ᱾ ᱪᱮᱫ ᱪᱤᱠᱟᱹᱭᱮᱱᱟ? ᱞᱟᱹᱭᱟᱢ ᱛᱚ᱾ ᱛᱤᱸᱜᱩᱭᱟᱢ ᱛᱚ᱾ ᱟᱪᱪᱷᱟ, ᱢᱮᱱᱮᱫ ᱠᱟᱹᱱᱟᱹᱧ, ᱦᱚᱴᱟᱛ ᱪᱮᱫ ᱵᱮᱯᱟᱨ ᱟᱪᱠᱟ ᱜᱮ ᱜᱟᱹᱰᱤᱢ ᱛᱤᱸᱜᱩ ᱦᱚᱪᱚ ᱠᱤᱫᱤᱧᱟ? ᱦᱟᱱᱮ, ᱦᱟᱱᱮ ᱵᱩᱨᱩ ᱥᱮᱫ ᱠᱚᱭᱚᱜ ᱢᱮᱥᱮ᱾ ᱟᱨᱮ, ᱛᱟᱣ ᱛᱚ ᱵᱚᱴᱷᱮ, ᱢᱤᱫ ᱦᱚᱯᱛᱟ ᱜᱟᱱ ᱵᱟᱹᱱᱩᱜ ᱞᱟᱝ ᱛᱮᱜᱮ ᱱᱩᱱ ᱢᱟᱨᱟᱝ ᱢᱤᱫᱴᱟᱝ ᱠᱟᱱᱰᱚ ᱠᱚ ᱮᱛᱚᱦᱚᱵ ᱟᱠᱟᱫ᱾ ᱟᱪᱪᱷᱟ, ᱧᱮᱞ ᱢᱮᱥᱮ, ᱚᱸᱰᱮ ᱵᱩᱨᱩ ᱞᱟᱛᱟᱨ ᱨᱮ JCB ᱛᱤᱸᱜᱩ ᱢᱮᱱᱟᱜ ᱟᱠᱟᱫ, ᱟᱨ ᱱᱚᱛᱮ ᱚᱱᱟ ᱵᱤᱨ ᱵᱩᱨᱩ ᱨᱮᱭᱟᱜ ᱫᱟᱨᱮ ᱱᱟᱹᱲᱤ ᱥᱟᱱᱟᱢ ᱠᱚ ᱢᱟᱜ ᱮᱫ ᱠᱟᱱᱟ᱾ ᱟᱪᱪᱷᱟ, ᱚᱠᱚᱭ ᱠᱟᱱᱟ ᱠᱚ ᱞᱟᱹᱭ ᱢᱮᱥᱮ? ᱦᱚᱲ ᱫᱚ ᱟᱵᱟᱨ ᱚᱠᱚᱭ? ᱱᱩᱠᱩ ᱫᱚ ᱟᱛᱳ ᱴᱚᱞᱟ ᱰᱤ ᱰᱤᱦᱟᱹᱛ ᱨᱮᱱ ᱦᱚᱲ ᱠᱟᱱ ᱜᱮᱭᱟ ᱠᱚ ᱛᱚ᱾ ᱟᱛᱳ ᱴᱚᱞᱟ ᱰᱤ ᱰᱤᱦᱟᱹᱛ ᱨᱮᱱ ᱦᱚᱲ? ᱦᱳᱭ᱾ ᱦᱮᱸ, ᱢᱮᱱᱠᱷᱟᱱ ᱪᱮᱫ ᱠᱟᱱ ᱛᱟᱠᱚᱣᱟ ᱵᱮᱯᱟᱨ? ᱥᱟᱱᱟᱢ ᱫᱟᱨᱮ ᱠᱚ ᱢᱟᱜ ᱩᱡᱟᱹᱲᱮᱫ ᱠᱟᱱᱟ᱾ ᱵᱮᱯᱟᱨ ᱫᱚ ᱱᱤᱥᱪᱚᱭ ᱢᱮᱱᱟᱜᱼᱟ᱾ ᱦᱮᱸ, ᱚᱱᱟᱛᱤᱧ ᱢᱮᱱᱫᱟ, ᱩᱥᱟᱹᱨᱟ ᱢᱟᱲᱟᱝ ᱚᱸᱰᱮ ᱜᱮᱞᱟᱝ ᱪᱟᱞᱟᱣ ᱞᱮᱱ ᱜᱮ᱾ ᱦᱳᱭ, ᱴᱷᱤᱠ ᱜᱮᱭᱟ᱾ ᱪᱮᱫ ᱠᱟᱱᱟ ᱵᱮᱯᱟᱨ? ᱪᱚ ᱥᱮ ᱞᱟᱝ ᱠᱩᱞᱤ ᱞᱮᱠᱚ ᱜᱮ᱾ ᱟᱪᱪᱷᱟ, ᱢᱟ ᱦᱚᱦᱚ ᱟᱠᱚ ᱛᱟᱞᱟᱝ ᱢᱮᱥᱮ᱾ ᱮᱭ, ᱱᱚᱜᱼᱚ ᱱᱟ ᱵᱩᱨᱩ ᱨᱮᱭᱟᱜ ᱢᱤᱫᱴᱮᱱ ᱫᱷᱤᱨᱤ ᱥᱮ ᱫᱟᱨᱮ ᱦᱚᱸ ᱟᱞᱚᱯᱮ ᱢᱟᱜᱟ ᱥᱮ ᱟᱞᱚᱯᱮ ᱛᱟᱲᱟᱣᱟ᱾ ᱪᱮᱫᱟᱜ? ᱪᱮᱫᱟᱜ ᱵᱟᱞᱮ ᱢᱟᱜᱟ? ᱟᱞᱮ ᱫᱚ ᱠᱟᱹᱢᱤ ᱡᱚᱝ ᱦᱚᱲ, ᱢᱟᱜ ᱜᱮᱭᱟᱞᱮ᱾ ᱟᱨᱮ ᱠᱩᱞᱤᱭᱮᱫ ᱯᱮᱭᱟᱹᱧ, ᱚᱠᱚᱭᱟᱜ ᱦᱩᱠᱩᱢ ᱵᱟᱛᱟᱣ ᱛᱮ ᱟᱯᱮ ᱫᱚ ᱱᱚᱣᱟ ᱠᱚ ᱫᱟᱨᱮ ᱫᱚᱯᱮ ᱢᱟᱜ ᱩᱡᱟᱹᱲᱮᱫ ᱠᱟᱱᱟ? ᱩᱱᱤ, ᱪᱤᱞᱤ ᱠᱚ ᱢᱮᱛᱟᱭ? ᱩᱱᱤ ᱫᱚ ᱩᱱᱤ ᱞᱮᱞᱦᱟ᱾ ᱞᱮᱞᱦᱟ, ᱞᱮᱞᱦᱟ, ᱞᱮᱞᱦᱟ᱾ ᱩᱱᱤ ᱞᱮᱞᱦᱟ᱾ ᱩᱱᱤ ᱫᱚ᱾ ᱞᱮᱞᱦᱟ? ᱦᱳᱭ᱾ ᱩᱱᱤ ᱞᱮᱞᱦᱟ᱾ ᱟᱪᱪᱷᱟ, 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 ᱞᱮᱞᱦᱟ᱾ ᱟᱫᱚ ᱛᱟᱦᱞᱮ ᱠᱟᱛᱷᱟ ᱦᱩᱭᱩᱜ ᱠᱟᱱᱟ ᱩᱱᱤ ᱞᱮᱞᱦᱟ᱾ ᱟᱪᱪᱷᱟ, ᱞᱮᱞᱦᱟ ᱫᱚ ᱛᱟᱦᱞᱮ ᱩᱠᱩᱨ ᱛᱟᱯᱮ ᱚᱠᱟᱨᱮ? ᱩᱱᱤ ᱞᱮᱞᱦᱟ ᱫᱚ ᱟᱨᱮ ᱩᱥᱟᱹᱨᱟ ᱦᱚᱦᱚᱣᱟᱭ ᱯᱮ ᱥᱮ᱾ ᱩᱱᱤ ᱞᱮᱞᱦᱟ, ᱩᱱᱤ ᱡᱟᱦᱟᱸᱭ ᱫᱤᱠᱩ ᱯᱮᱲᱟ᱾ ᱚ, ᱫᱤᱠᱩ ᱯᱮᱲᱟ? ᱦᱳᱭ, ᱩᱱᱤ ᱜᱮ ᱚᱰᱟᱨ ᱟᱠᱟᱫᱟᱭ᱾ ᱞᱮᱞᱦᱟ ᱨᱮᱱ ᱫᱤᱠᱩ ᱯᱮᱲᱟ? ᱦᱳᱭ᱾ ᱟᱪᱪᱷᱟ, ᱱᱩᱭ ᱜᱮ ᱞᱮᱞᱦᱟ ᱵᱟᱝ? ᱦᱳᱭ, ᱪᱮᱫ ᱪᱤᱠᱟᱹᱭᱮᱱᱟ? ᱟᱪᱪᱷᱟ, ᱞᱮᱞᱦᱟ᱾ ᱪᱮᱫ ᱯᱮ ᱞᱟᱹᱭ? ᱟᱢᱤᱧ ᱠᱩᱞᱤᱭᱮᱫ ᱢᱮᱭᱟ᱾ ᱟᱪᱪᱷᱟ, ᱞᱟᱹᱭ ᱢᱮᱥᱮ, ᱱᱚᱛᱮ ᱟᱸᱡᱚᱢ ᱢᱮ ᱥᱮ᱾ ᱞᱟᱹᱭ ᱢᱮ᱾ ᱠᱩᱞᱤᱭᱮᱫ ᱢᱮᱭᱟᱹᱧ, ᱟᱢ ᱨᱮᱱ ᱩᱱᱤ ᱫᱤᱠᱩ ᱯᱮᱲᱟ ᱫᱚ ᱩᱠᱩᱨᱤᱡ ᱚᱠᱟᱨᱮ ᱢᱮᱱᱟᱭ ᱠᱟᱫᱮᱭᱟ? ᱩᱱᱤ ᱫᱚ ᱜᱟᱹᱰᱤ ᱨᱮ ᱢᱮᱱᱟᱭ ᱠᱟᱜᱼᱟ᱾ ᱜᱟᱹᱰᱤ ᱨᱮ ᱢᱮᱱᱟᱭ ᱠᱟᱫᱮᱭᱟ? ᱦᱳᱭ᱾ ᱟᱪᱪᱷᱟ, ᱤᱧ ᱱᱚᱣᱟ ᱠᱟᱛᱷᱟᱧ ᱢᱮᱛᱟᱢ ᱠᱟᱱᱟ᱾ ᱟᱪᱪᱷᱟ, ᱱᱩᱭ ᱟᱢ ᱨᱮᱱ ᱫᱤᱠᱩ ᱯᱮᱲᱟ ᱛᱟᱢ ᱫᱚ, ᱢᱟᱱᱮ, ᱚᱠᱟ ᱨᱮᱱ ᱠᱟᱱᱟᱭ ᱟᱨ ᱪᱤᱠᱟᱹ ᱠᱟᱛᱮᱢ ᱩᱨᱩᱢᱮᱭᱟ? ᱩᱨᱩᱢ ᱢᱮᱱᱛᱮ ᱫᱚ ᱦᱟᱱᱮ ᱞᱟᱦᱟ ᱫᱚ ᱱᱟᱢᱟᱞ ᱠᱟᱹᱢᱤ ᱪᱟᱞᱟᱣ ᱦᱩᱭ ᱞᱮᱱᱟ᱾ ᱟᱪᱪᱷᱟ, ᱟᱪᱪᱷᱟ᱾ ᱟᱹᱞᱩ ᱦᱟᱞᱟᱝ᱾ ᱦᱮᱸ, ᱦᱮᱸ᱾ ᱟᱫᱚ ᱚᱸᱰᱮ ᱫᱚ ᱩᱱᱤ ᱫᱤᱠᱩ ᱯᱮᱲᱟ ᱟᱨ ᱩᱱᱤ ᱟᱞᱮ ᱨᱮᱱ ᱠᱤᱥᱟᱹᱬ ᱯᱮᱲᱟ, ᱟᱪᱪᱷᱟ᱾ ᱩᱱᱠᱩ ᱫᱚ ᱵᱷᱟᱞᱮ ᱜᱟᱛᱮ ᱠᱤᱱ ᱛᱟᱦᱮᱸ ᱠᱟᱱᱟ᱾ ᱦᱮᱸ᱾ ᱚᱱᱟ ᱞᱮᱠᱟᱛᱮ ᱩᱱᱤ ᱠᱤᱥᱟᱹᱬ ᱜᱮ ᱟᱞᱮ ᱫᱚ ᱩᱨᱩᱢ ᱟᱠᱟᱫ ᱞᱮ ᱛᱟᱦᱮᱸᱫ᱾ ᱟᱪᱪᱷᱟ᱾ ᱟᱫᱚ ᱩᱱᱤ ᱫᱚ ᱥᱟᱹᱨᱤ ᱜᱮ ᱟᱹᱰᱤ ᱵᱷᱟᱞᱮ ᱦᱚᱲ ᱠᱟᱱᱟᱭ᱾ ᱚ, ᱟᱪᱪᱷᱟ, ᱟᱪᱪᱷᱟ᱾ ᱟᱢ ᱫᱚ ᱮᱱᱠᱷᱟᱱ ᱢᱚᱱᱮᱭᱮᱫ ᱠᱟᱱᱟ ᱩᱱᱤ ᱫᱚ ᱟᱹᱰᱤ ᱵᱷᱟᱹᱜᱤ ᱦᱚᱲ ᱠᱟᱱᱟᱭ, ᱦᱳᱭ, ᱦᱳᱭ᱾ ᱥᱮ ᱩᱱᱤ ᱫᱚ ᱟᱯᱮ ᱫᱚ ᱚᱲᱟᱜ ᱦᱚᱲ ᱞᱮᱠᱟᱭ ᱢᱚᱱᱮ ᱯᱮᱭᱟ? ᱮᱠᱫᱚᱢ᱾ ᱟᱪᱪᱷᱟ, ᱤᱧ ᱠᱩᱞᱤᱭᱮᱫ ᱢᱮᱭᱟ, ᱟᱢ ᱩᱱᱤ ᱫᱤᱠᱩ ᱯᱮᱲᱟ ᱫᱚ ᱱᱚᱰᱮ ᱫᱚ ᱪᱮᱫ ᱠᱷᱟᱹᱛᱤᱨ ᱮ ᱦᱮᱡ ᱠᱟᱱᱟ? ᱟᱨ ᱱᱚᱰᱮ ᱦᱮᱡ ᱠᱟᱛᱮ ᱟᱢ ᱫᱚ ᱪᱮᱫ ᱠᱚᱭ ᱢᱮᱛᱟᱢ ᱠᱟᱱᱟ? ᱞᱟᱹᱭ ᱢᱮᱱᱛᱮ ᱫᱚ ᱩᱱ ᱡᱚᱠᱷᱟᱡ ᱞᱟᱹᱭ ᱞᱮᱫ ᱛᱟᱦᱮᱸ ᱠᱟᱱᱟ, ᱢᱤᱛᱟᱹᱧ ᱠᱟᱱᱟ, "ᱞᱮᱞᱟ, ᱟᱯᱮ ᱫᱤᱥᱚᱢ ᱨᱮ ᱠᱤ ᱱᱚᱝᱠᱟ ᱵᱩᱨᱩ, ᱫᱷᱤᱨᱤ, ᱜᱚᱰᱟ, ᱫᱟᱨᱮ ᱱᱚᱝᱠᱟ ᱦᱮᱱᱟᱜᱼᱟ?" ᱟᱫᱚᱧ ᱢᱮᱛᱟᱭ ᱠᱟᱱᱟ, ᱟᱪᱪᱷᱟ᱾ "ᱫᱩ, ᱚᱱᱟ ᱠᱚᱫᱚ ᱟᱞᱮ ᱵᱟᱲᱜᱮ ᱞᱟᱛᱟᱨ ᱠᱷᱚᱱᱟᱜ ᱜᱮ ᱢᱮᱱᱟᱜ ᱟᱠᱟᱫᱼᱟ᱾ ᱟᱪᱪᱷᱟ, ᱟᱪᱪᱷᱟ, ᱟᱨ? ᱫᱷᱤᱨᱤ, ᱰᱩᱝᱨᱤ, ᱵᱩᱨᱩ, ᱡᱟ ᱡᱟᱵᱚᱛᱤᱭᱚ ᱫᱟᱨᱮ ᱢᱟᱨᱮ ᱜᱚᱰᱟ ᱵᱤᱨ ᱡᱚᱛᱚ ᱦᱮᱱᱟᱜᱼᱟ᱾ ᱟᱫᱚ ᱚᱱᱟ ᱧᱮᱧᱮᱞ ᱜᱮ ᱦᱮᱡ ᱟᱠᱟᱱᱟ, ᱚᱱᱟ ᱟᱪᱪᱷᱟ᱾ ᱞᱟᱹᱜᱤᱫ ᱜᱮ ᱦᱮᱡ ᱟᱠᱟᱱᱟ᱾ ᱞᱮᱞᱦᱟ, ᱚᱱᱟ ᱠᱚᱫᱚ ᱡᱟᱦᱟᱸ ᱠᱟᱱ ᱜᱮ, ᱫᱷᱤᱨᱤ ᱫᱟᱨᱮ ᱡᱟᱦᱟᱸ ᱜᱮ ᱢᱮᱱᱟᱜ, ᱩᱢᱩᱠ ᱛᱩᱥᱩᱠ ᱡᱟᱦᱟᱸ ᱠᱟᱱ ᱜᱮ, ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱩᱱᱤ ᱟᱢᱨᱮᱱ ᱡᱟᱦᱟᱸᱭ ᱫᱤᱠᱩ ᱯᱮᱲᱟ ᱵᱟᱝ, ᱩᱱᱤ ᱫᱩ ᱱᱤᱛᱚᱜ ᱜᱮ ᱟᱹᱰᱤ ᱩᱥᱟᱹᱨᱟ ᱱᱚᱰᱮ ᱦᱚᱦᱚᱭ ᱢᱮ ᱫᱩ᱾ ᱟᱪᱪᱷᱟ, ᱟᱪᱪᱷᱟ, ᱴᱷᱤᱠ ᱟᱪᱷᱮ, ᱦᱚᱦᱚᱭ ᱢᱮ᱾ ᱟᱨᱮ ᱞᱮᱞᱦᱟ, ᱱᱩᱠᱩ ᱫᱚ ᱚᱠᱚᱭ ᱠᱟᱱᱟ ᱠᱚ? ᱟᱨ ᱪᱮᱫ ᱠᱚ ᱞᱟᱹᱭᱫᱟ? ᱪᱮᱫ ᱠᱚ ᱞᱟᱹᱭ? ᱟᱨᱮ, ᱟᱹᱞᱤᱧ ᱞᱤᱧ ᱚᱠᱚᱭ ᱠᱟᱱᱟᱞᱤᱧ ᱵᱟᱝ ᱠᱟᱱᱟᱞᱤᱧ, ᱚᱱᱟ ᱫᱚ ᱟᱢᱟᱜ ᱵᱟᱰᱟᱭ ᱨᱮᱭᱟᱜ ᱚᱫᱷᱤᱠᱟᱨ ᱫᱚ ᱵᱟᱹᱱᱩᱜ ᱟᱠᱟᱫ ᱛᱟᱢᱟ᱾ ᱟᱨ ᱟᱢᱮᱢ ᱚᱠᱚᱭ ᱠᱟᱱᱟ ᱵᱟᱝ ᱠᱟᱱᱟᱢ, ᱚᱱᱟ ᱦᱚᱸ ᱟᱹᱞᱤᱧ ᱫᱚ ᱵᱟᱰᱟᱭ ᱨᱮᱭᱟᱜ ᱞᱟᱹᱠᱛᱤ ᱫᱚ ᱵᱟᱹᱱᱩᱜ ᱟᱠᱟᱫ ᱛᱟᱹᱞᱤᱧᱟ᱾ ᱟᱹᱞᱤᱧᱟᱜ ᱵᱟᱰᱟᱭ ᱨᱮᱭᱟᱜ ᱞᱟᱹᱠᱛᱤ ᱫᱚ ᱱᱚᱣᱟ ᱫᱚ ᱱᱤᱭᱟᱹ ᱜᱮ᱾ ᱟᱪᱪᱷᱟ, ᱟᱢ ᱞᱟᱹᱭ ᱢᱮᱥᱮ, ᱛᱤᱦᱤᱧ ᱱᱚᱰᱮ ᱦᱮᱡ ᱠᱟᱛᱮ ᱟᱢ ᱫᱚ ᱪᱮᱫ ᱠᱟᱱᱰᱚ ᱠᱤᱨᱛᱤᱢ ᱮᱛᱚᱦᱚᱵ ᱟᱠᱟᱫ? ᱟᱨᱮ, ᱪᱮᱫ ᱠᱟᱱᱰᱚ ᱠᱤᱨᱛᱤᱧ ᱮᱛᱚᱦᱚᱵ ᱟᱠᱟᱫᱟ ᱢᱟᱱᱮ? ᱚᱱᱟ ᱵᱤᱨ ᱵᱩᱨᱩ, ᱚᱱᱟ ᱰᱩᱝᱨᱤ ᱡᱚᱛᱚ ᱫᱷᱟᱥᱟᱣ ᱠᱟᱛᱮ ᱚᱸᱰᱮ ᱢᱤᱫᱴᱟᱝ ᱞᱮᱵᱮᱞ ᱜᱨᱟᱣᱩᱱᱰ ᱵᱟᱝ ᱢᱮᱱᱟᱜ ᱟᱠᱟᱫ? ᱚᱸᱰᱮ ᱢᱤᱫᱴᱟᱝ ᱠᱮᱥᱟᱨ ᱢᱮᱥᱤᱱ ᱤᱧ ᱠᱷᱩᱞᱟᱹᱣ ᱞᱟᱹᱜᱤᱫ᱾ ᱵᱟᱦ, ᱦᱮᱸ, ᱠᱮᱥᱟᱨ ᱢᱮᱥᱤᱱ ᱮᱢ ᱵᱟᱹᱭᱥᱟᱹᱣ ᱞᱟᱹᱜᱤᱫ᱾ ᱚᱱᱟᱛᱮ ᱟᱞᱮᱭᱟᱜ ᱱᱚᱣᱟ ᱵᱤᱨ ᱵᱩᱨᱩ ᱨᱮᱭᱟᱜ ᱢᱟᱱᱮ ᱫᱟᱨᱮ ᱠᱚ ᱫᱷᱤᱨᱤ ᱠᱚ ᱢᱤᱫ ᱢᱤᱫ ᱛᱮᱢ ᱫᱷᱟᱥᱟᱣ ᱤᱫᱤᱭᱟ᱾ ᱦᱚᱸ᱾ ᱠᱮᱥᱟᱨ ᱢᱮᱥᱤᱱ ᱮᱢ ᱵᱟᱹᱭᱥᱟᱹᱣ᱾ ᱦᱚᱸ᱾ ᱟᱪᱪᱷᱟ, ᱱᱚᱜᱼᱚᱭ ᱡᱮ ᱠᱮᱥᱟᱨ ᱢᱮᱥᱤᱱ ᱮᱢ ᱵᱟᱹᱭᱥᱟᱹᱣ ᱞᱟᱹᱜᱤᱫ, ᱦᱮᱸ, ᱱᱚᱣᱟ ᱨᱮᱭᱟᱜ ᱡᱟᱦᱟᱱ ᱚᱱᱩᱢᱚᱛᱤ ᱢᱮᱱᱟᱜ ᱛᱟᱢᱟ? ᱚᱯᱷᱠᱳᱨᱥ ᱚᱱᱩᱢᱚᱛᱤ ᱢᱮᱱᱟᱜ ᱟᱠᱟᱫ ᱛᱤᱧᱟᱹ᱾ ᱟᱨᱮ, ᱵᱤᱱᱟᱹ ᱚᱱᱩᱢᱚᱛᱤ ᱱᱚᱣᱟ ᱠᱚᱧ ᱠᱟᱹᱢᱤᱭᱟ ᱪᱤᱠᱟᱹᱛᱮ? ᱟᱵᱮᱱ ᱫᱚ ᱪᱮᱫ ᱤᱧ ᱫᱚ ᱵᱚᱠᱟ ᱵᱮᱱ ᱢᱚᱱᱮ ᱠᱮᱫᱟ? ᱟᱨᱮ, ᱟᱢ ᱦᱚᱸ ᱵᱟᱰᱟᱭ ᱫᱚᱦᱚ ᱠᱟᱜ ᱢᱮ, ᱚᱱᱩᱢᱚᱛᱤ ᱢᱮᱱᱟᱜ ᱟᱠᱟᱫ ᱛᱟᱢ ᱨᱮᱦᱚᱸ ᱱᱚᱰᱮ ᱫᱚ ᱵᱩᱡᱽ ᱫᱚᱦᱚ ᱠᱟᱜ ᱢᱮ, ᱢᱤᱫᱴᱟᱝ ᱠᱮᱥᱟᱨ ᱢᱮᱥᱤᱱ ᱦᱚᱸ ᱵᱟᱝᱞᱮ ᱵᱟᱹᱭᱥᱟᱹᱣ ᱦᱚᱪᱚ ᱟᱢᱟ᱾ ᱟᱨ ᱱᱚᱣᱟ ᱦᱚᱸ ᱵᱟᱰᱟᱭ ᱫᱚᱦᱚ ᱠᱟᱜ ᱢᱮ, ᱱᱚᱣᱟ ᱵᱤᱨ ᱵᱩᱨᱩ ᱨᱮᱭᱟᱜ ᱢᱤᱫᱴᱟᱝ ᱱᱤᱱ ᱩᱰᱤ ᱫᱷᱤᱨᱤ ᱦᱚᱸ ᱵᱟᱞᱮ ᱤᱫᱤ ᱦᱚᱪᱚ ᱟᱢᱟ, ᱵᱩᱡᱷᱟᱹᱣ ᱠᱮᱜᱼᱟᱢ? ᱟᱨᱮ, ᱱᱚᱣᱟ ᱛᱮᱫᱚ ᱟᱯᱮᱭᱟᱜ ᱜᱮ ᱱᱟᱯᱟᱭ ᱦᱩᱭᱩᱜᱼᱟ᱾ ᱟᱞᱮᱭᱟᱜ ᱜᱮ ᱱᱟᱯᱟᱭ ᱦᱩᱭᱩᱜᱼᱟ᱾ ᱟᱯᱮ ᱨᱮᱱ ᱮᱨᱟ ᱩᱨᱩ ᱫᱤᱱᱟᱹᱢ ᱫᱤᱱ ᱠᱟᱹᱢᱤ ᱠᱚ ᱧᱟᱢᱟ᱾ ᱵᱟᱨᱮ᱾ ᱟᱨᱮ, ᱨᱩᱡᱤ ᱨᱳᱡᱽᱜᱟᱨ ᱦᱩᱭᱩᱜ ᱛᱟᱯᱮᱭᱟ, ᱚᱠᱟ ᱟᱱᱟᱴ ᱜᱮ ᱵᱟᱝ ᱛᱟᱦᱮᱱᱟ, ᱟᱯᱮ ᱥᱟᱱᱟᱢ ᱟᱱᱟᱴ ᱡᱚᱛᱚ ᱫᱮᱭᱟ ᱛᱟᱯᱮᱭᱟ ᱛᱚ᱾ ᱵᱟᱝᱟ, ᱱᱚᱝᱠᱟ ᱠᱟᱛᱮ ᱫᱚ ᱟᱞᱮᱭᱟᱜ ᱨᱮᱸᱜᱮᱡ ᱟᱱᱟᱴ ᱥᱟᱦᱟ ᱨᱮᱭᱟᱜ ᱠᱳᱱᱳ ᱞᱟᱹᱠᱛᱤ ᱵᱟᱹᱱᱩᱜᱼᱟ᱾ ᱱᱚᱜᱼᱚ ᱱᱚᱝᱠᱟ ᱠᱟᱛᱮ ᱡᱚᱠᱷᱚᱱ ᱢᱤᱫ ᱢᱤᱫ ᱛᱮ ᱵᱩᱨᱩ ᱨᱮᱭᱟᱜ ᱫᱷᱤᱨᱤ ᱫᱟᱨᱮ ᱡᱚᱛᱚ ᱯᱮ ᱩᱡᱟᱹᱲ ᱪᱟᱵᱟᱭᱟ, ᱩᱱ ᱫᱚ ᱟᱞᱮᱭᱟᱜ ᱨᱮᱸᱜᱮᱡ ᱟᱱᱟᱴ ᱫᱚ ᱚᱠᱚᱭ ᱥᱟᱦᱟᱭᱟ? ᱟᱯᱮ ᱫᱚ ᱵᱮᱥ ᱛᱟᱲᱟ ᱛᱟᱲᱟ ᱴᱟᱠᱟ ᱪᱩᱯᱩᱫ ᱠᱟᱛᱮ ᱯᱮ ᱩᱴᱷᱟᱹᱣ ᱡᱚᱝᱟ, ᱢᱮᱱᱠᱷᱟᱱ ᱩᱱ ᱫᱚ ᱟᱞᱮᱭᱟᱜ ᱦᱟᱞᱚᱛ ᱪᱮᱫ ᱦᱩᱭᱩᱜᱼᱟ? ᱦᱚᱸᱜᱼᱚ ᱱᱟ ᱱᱤᱱ ᱩᱰᱤᱡ ᱢᱤᱫ ᱵᱮᱲᱟ ᱜᱟᱱ ᱩᱭᱦᱟᱹᱨ ᱠᱟᱛᱮᱢ ᱧᱮᱞ ᱟᱠᱟᱫᱼᱟ? ᱟᱪᱪᱷᱟ, ᱟᱵᱮᱱ ᱦᱩᱫᱤᱥ ᱠᱟᱛᱮ ᱵᱮᱱ ᱧᱮᱞ ᱠᱟᱜᱼᱟ, ᱱᱚᱣᱟ ᱵᱤᱨ ᱵᱩᱨᱩ ᱨᱮᱭᱟᱜ ᱫᱟᱨᱮ ᱱᱟᱹᱲᱤ ᱠᱚᱫᱚ ᱟᱞᱮ ᱟᱹᱫᱤᱵᱟᱹᱥᱤ ᱦᱚᱲ ᱠᱚᱫᱚ ᱟᱞᱮᱭᱟᱜ ᱡᱤᱣᱤ ᱠᱷᱚᱱ ᱦᱚᱸ ᱡᱟᱹᱥᱛᱤ ᱞᱮ ᱫᱩᱞᱟᱹᱲᱟᱜᱼᱟ᱾ ᱪᱮᱫᱟᱜ ᱥᱮ ᱚᱱᱟ ᱵᱤᱨ ᱵᱩᱨᱩᱭ ᱮᱢᱟ ᱞᱮᱭᱟ ᱡᱚ ᱵᱤᱞᱤ ᱡᱚᱢᱟᱜ᱾ ᱚᱱᱟᱛᱮ ᱚᱱᱟ ᱵᱤᱨ ᱵᱩᱨᱩ ᱯᱤᱲᱦᱤ ᱠᱮ ᱯᱤᱲᱦᱤ ᱟᱞᱮ ᱱᱤᱛᱚᱜ ᱵᱟᱧᱪᱟᱣ ᱥᱮ ᱨᱩᱠᱷᱤᱭᱟᱹ ᱠᱟᱛᱮ ᱞᱮ ᱫᱚᱦᱚ ᱟᱠᱟᱫᱼᱟ᱾ ᱟᱨ ᱱᱚᱣᱟ ᱦᱚᱸ ᱵᱟᱲᱟᱭ ᱫᱚᱦᱚ ᱠᱟᱜ ᱵᱮᱱ, ᱚᱱᱟ ᱵᱤᱨ ᱵᱩᱨᱩ ᱫᱟᱨᱮ ᱱᱟᱹᱲᱤ ᱵᱟᱧᱪᱟᱣ ᱨᱮᱭᱟᱜ ᱫᱚ ᱟᱞᱮᱭᱟᱜ ᱫᱚ ᱟᱹᱭᱫᱟᱹᱨ ᱠᱟᱱᱟ, ᱟᱹᱭᱫᱟᱹᱨ᱾ ᱵᱩᱡᱷᱟᱹᱣ ᱠᱮᱜᱼᱟ ᱵᱮᱱ? ᱟᱨ ᱱᱚᱣᱟ ᱟᱹᱭᱫᱟᱹᱨ ᱫᱚ ᱟᱞᱮ ᱟᱹᱫᱤᱵᱟᱹᱥᱤ ᱦᱚᱲ ᱠᱚ ᱛᱤᱥ ᱨᱮᱜᱮ ᱵᱟᱞᱮ ᱱᱤᱯᱩᱡ ᱦᱚᱪᱚᱣᱟᱜᱼᱟ᱾ ᱚᱱᱟᱛᱮ ᱤᱧᱟᱹᱜ ᱢᱮᱱ ᱫᱚ, ᱟᱢ ᱫᱚ ᱛᱤᱦᱤᱧ ᱜᱮ, ᱢᱟᱱᱮ ᱱᱤᱛ ᱜᱮ ᱱᱚᱰᱮ ᱠᱷᱚᱱ ᱩᱴᱷᱟᱹᱣ ᱡᱚᱝ ᱢᱮ᱾ ᱟᱨ ᱱᱚᱣᱟ ᱦᱚᱸ ᱵᱟᱲᱟᱭ ᱫᱚᱦᱚ ᱠᱟᱜ ᱵᱮᱱ, ᱟᱵᱮᱱ ᱫᱚ ᱡᱟᱦᱟᱸ ᱛᱤᱱᱟᱹᱜ ᱟᱵᱮᱱᱟᱜ ᱟᱭᱤᱱ ᱠᱟᱹᱱᱩᱱ ᱟᱞᱮ ᱯᱮ ᱩᱫᱩᱜ ᱟᱞᱮᱭᱟ, ᱟᱞᱮ ᱫᱚ ᱚᱱᱟ ᱛᱮᱫᱚ ᱵᱩᱡᱷᱟᱹᱣ ᱫᱚᱦᱚ ᱠᱟᱜ ᱵᱮᱱ, ᱛᱤᱥ ᱨᱮᱦᱚᱸ ᱵᱟᱞᱮ ᱵᱚᱛᱚᱨᱚᱜᱼᱟ ᱥᱮ ᱵᱟᱝᱞᱮ ᱯᱟᱹᱪᱟᱹᱜᱼᱟ᱾ ᱟᱞᱮᱭᱟᱜ ᱦᱚᱠ ᱫᱚᱞᱮ ᱦᱟᱛᱟᱣᱟ, ᱟᱞᱮᱭᱟᱜ ᱟᱹᱭᱫᱟᱹᱨ ᱫᱚ ᱡᱳᱨ ᱠᱟᱛᱮ ᱞᱮ ᱨᱩᱠᱷᱤᱭᱟᱹ ᱫᱚᱦᱚᱭᱟ, ᱵᱩᱡᱷᱟᱹᱣ ᱠᱮᱜᱼᱟ ᱵᱮᱱ? ᱦᱳᱭ, ᱦᱳᱭ, ᱟᱵᱚ ᱥᱟᱱᱛᱟᱲ ᱱᱚᱝᱠᱟ ᱫᱚ ᱡᱟᱹᱯᱤᱫ ᱛᱷᱤᱨ ᱫᱚ ᱟᱫᱚ ᱵᱟᱵᱚᱱ ᱛᱟᱦᱮᱱᱟ᱾ ᱟᱵᱚ ᱫᱚ ᱫᱮᱵᱚᱱ ᱨᱩᱠᱷᱤᱭᱟᱹ ᱫᱚᱦᱚᱭᱟ ᱟᱨ ᱟᱸᱫᱳᱲ ᱟᱵᱚᱱ ᱮᱠᱫᱚᱢ ᱞᱚᱜᱚᱱ ᱫᱷᱟᱨᱟ ᱵᱷᱟᱜᱽ ᱛᱮ᱾ ᱵᱟᱵᱟ ᱠᱚ, ᱥᱳᱞᱳ ᱟᱱᱟ ᱵᱟᱵᱟ ᱠᱚ᱾ ᱦᱳᱭ᱾ ᱧᱮᱞ ᱯᱮ᱾ ᱦᱮᱸ᱾ ᱦᱚᱸᱜᱼᱚᱭ ᱡᱮ ᱵᱤᱨ ᱵᱩᱨᱩ, ᱫᱟᱨᱮ ᱱᱟᱹᱲᱤ, ᱥᱟᱱᱟᱢ ᱥᱮ ᱫᱷᱤᱨᱤ ᱠᱚ, ᱱᱩᱜᱼᱩ ᱱᱩᱠᱩ ᱵᱟᱭᱨᱮ ᱠᱷᱚᱱ ᱦᱮᱡ ᱠᱟᱛᱮ ᱱᱩᱠᱩ ᱪᱷᱟᱹᱛᱤᱠ ᱡᱟᱹᱛᱤ ᱟᱵᱚᱣᱟᱜ ᱢᱮᱫ ᱥᱟᱢᱟᱝ ᱠᱷᱚᱱ ᱥᱟᱱᱟᱢᱟᱜ ᱠᱚ ᱛᱩᱞᱟᱹᱣ ᱤᱫᱤᱭᱮᱫ ᱠᱚᱣᱟ᱾ ᱟᱵᱚ ᱠᱤ ᱱᱚᱣᱟ ᱧᱮᱞ ᱠᱟᱛᱮ ᱛᱷᱤᱨ ᱵᱚᱱ ᱛᱟᱦᱮᱱᱟ? ᱵᱟᱵᱚᱱ ᱛᱟᱦᱮᱱᱟ ᱛᱷᱤᱨ᱾ ᱵᱟᱝ᱾ ᱵᱟᱝ᱾ ᱚᱱᱟᱛᱮ ᱤᱧᱟᱹᱜ ᱢᱮᱱ ᱫᱚ, ᱟᱵᱚ ᱥᱟᱱᱟᱢ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱵᱚ ᱫᱚ ᱥᱤᱨᱡᱟᱹᱣᱟᱵᱚᱱ ᱢᱤᱫ ᱢᱟᱨᱟᱝ ᱟᱸᱫᱳᱲ᱾ ᱦᱮᱸ, ᱥᱤᱨᱡᱟᱹᱣᱟᱵᱚᱱ ᱟᱸᱫᱳᱲ᱾ ᱮᱱᱛᱮ ᱨᱮᱦᱚᱸ ᱨᱩᱠᱷᱤᱭᱟᱹ ᱫᱚᱦᱚᱭᱟᱵᱚᱱ ᱟᱵᱚᱣᱟᱜ ᱚᱱᱟ ᱟᱹᱭᱫᱟᱹᱨ᱾ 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 Forum theatre.